ᱭᱟ, ᱛᱟᱥ ᱠᱷᱮᱞ ᱨᱮᱭᱟᱜ ᱛᱤᱱᱟᱹᱜ ᱢᱚᱡᱟ ᱵᱟᱲᱟᱭᱟᱢ? ᱚᱱᱟ ᱛᱚ ᱴᱷᱤᱠ ᱠᱟᱱ ᱜᱮᱭᱟ᱾ ᱦᱮᱸ᱾ ᱢᱟ, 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 ᱢᱟ᱾ ᱛᱟᱲᱟᱛᱟᱲᱤ᱾ Come on, come on, let's dance. ᱠᱚᱲᱟ ᱠᱚ, ᱥᱩᱨᱚᱡᱽ ᱤᱧ ᱥᱟᱶᱛᱮ ᱵᱟᱹᱫᱤ ᱛᱤᱸᱜᱩ ᱟᱠᱟᱫᱟᱭ᱾ ᱛᱚ ᱪᱮᱫᱟᱜ? ᱦᱮᱸ, ᱩᱱᱤ ᱥᱩᱨᱚᱡᱽ ᱤᱧᱟᱝ ᱦᱚᱲᱢᱚ ᱪᱮᱛᱟᱱ ᱨᱮ ᱛᱤ ᱞᱟᱫᱮ ᱟᱠᱟᱫ ᱛᱟᱭᱟ᱾ ᱟᱨ ᱪᱮᱫ ᱮᱢ ᱢᱮᱱᱟ ᱜᱩᱨᱩ? ᱦᱮᱸ, ᱥᱩᱨᱚᱡᱽ ᱤᱧᱟᱝ ᱪᱮᱛᱟᱱ ᱨᱮ ᱛᱤ ᱞᱟᱫᱮ ᱟᱠᱟᱫᱟᱭ ᱟᱨ ᱩᱱᱤᱭᱟᱜ ᱚᱱᱟ ᱵᱤᱥ ᱰᱟᱴᱟ ᱫᱚᱵᱚᱱ ᱨᱟᱹᱯᱩᱫ ᱛᱟᱭᱟ᱾ ᱳ, ᱟᱪᱪᱷᱟ᱾ ᱡᱮᱱᱚ ᱩᱱᱤ ᱥᱟᱞᱟ ᱥᱩᱨᱚᱡᱽ ᱚᱠᱚᱭ ᱦᱚᱸ ᱵᱟᱭ ᱥᱚᱜᱟᱜ ᱫᱟᱲᱮᱭᱟᱠᱚ ᱢᱟᱭ᱾ ᱳ, ᱟᱪᱪᱷᱟ᱾ ᱴᱷᱤᱠ ᱠᱟᱛᱷᱟ ᱜᱮᱢ ᱞᱟᱹᱭ ᱟᱠᱟᱫᱟ ᱜᱩᱨᱩ᱾ ᱟᱢ ᱪᱮᱛᱟᱱ ᱨᱮ ᱛᱤ ᱞᱟᱫᱮ ᱟᱠᱟᱫᱟᱭ, ᱩᱱᱤ ᱥᱟᱞᱟ ᱫᱚᱧ ᱛᱤᱧ ᱢᱟᱜ ᱛᱚᱯᱟ ᱜᱚᱫ ᱛᱟᱭᱟ᱾ ᱦᱮᱸ, ᱪᱚᱞᱚ ᱵᱚᱱ ᱥᱩᱨᱚᱡᱽ ᱚᱲᱟᱜ᱾ ᱦᱮᱸ, ᱪᱚᱞᱚ᱾ ᱪᱚᱞᱚ᱾ ᱮᱭ ᱥᱟᱞᱟ ᱥᱩᱨᱚᱡᱽ, ᱚᱰᱚᱠᱚᱜ ᱢᱮ ᱫᱮᱞᱟ᱾ ᱚᱠᱟᱭ ᱱᱟᱢ ᱭᱟ? ᱚᱰᱚᱠᱚᱜ ᱢᱮ, ᱚᱰᱚᱠᱚᱜ ᱢᱮ᱾ ᱮ, ᱚᱰᱚᱠᱚᱜ ᱢᱮ ᱫᱮᱞᱟ᱾ ᱪᱮᱫ ᱵᱮᱯᱟᱨ ᱟᱯᱮ? ᱦᱮᱸᱭᱟ, ᱟᱞᱮ ᱜᱮ᱾ ᱚᱠᱟᱭ ᱛᱟᱢᱟᱭ ᱩᱱᱤ ᱜᱤᱫᱽᱨᱟᱹ? ᱩᱱᱤ ᱛᱚ ᱚᱲᱟᱜ ᱨᱮ ᱵᱟᱹᱱᱩᱭᱟ᱾ ᱥᱟᱞᱟ ᱤᱧ ᱥᱟᱝ ᱵᱟᱹᱫᱤ ᱛᱤᱸᱜᱩ ᱠᱟᱛᱮ ᱩᱠᱩ ᱟᱹᱪᱩᱨᱚᱜ ᱠᱟᱱ ᱛᱟᱢᱟ? ᱥᱟᱞᱟ ᱦᱟᱨᱟᱢ ᱡᱟᱫᱟ ᱡᱟᱱᱟᱢ ᱨᱮᱱᱟᱜ ᱴᱷᱤᱠ ᱢᱮᱱᱟᱜ ᱛᱟᱭᱟ? ᱢᱟᱛᱠᱟ, ᱢᱚᱪᱟ ᱥᱟᱢᱲᱟᱣ ᱠᱟᱛᱮ ᱠᱟᱛᱷᱟ ᱞᱟᱹᱭ ᱢᱮ᱾ ᱤᱧᱤᱡ ᱜᱤᱫᱟᱹᱨ ᱢᱚᱴᱷᱮ ᱟᱞᱚᱢ ᱵᱚᱫᱱᱟᱢᱮᱭᱟ᱾ ᱟᱢ ᱥᱟᱞᱟ ᱦᱟᱨᱟᱢ ᱤᱧᱮᱢ ᱫᱷᱚᱢᱠᱟᱣᱧᱟ ᱤᱧ? ᱥᱩᱨᱚᱡᱽ ᱡᱚᱠᱷᱚᱱ ᱵᱟᱹᱱᱩᱭᱟ, ᱡᱷᱚᱛᱚ ᱚᱰᱚᱠ ᱯᱮ, ᱫᱟᱞ ᱨᱟᱹᱯᱩᱫ ᱯᱮ᱾ ᱟᱞᱚᱯᱮ ᱨᱟᱹᱯᱩᱫ ᱛᱤᱧᱟ᱾ ᱟᱞᱚ, ᱟᱢᱟᱜ ᱡᱟᱸᱜᱟᱧ ᱥᱟᱵ ᱮᱫᱟ, ᱟᱞᱚᱯᱮ ᱨᱟᱹᱯᱩᱫ ᱛᱤᱧᱟ᱾ ᱟᱢᱟᱜ ᱡᱟᱸᱜᱟᱧ ᱥᱟᱵ ᱮᱫᱟ, ᱟᱞᱚᱯᱮ ᱫᱟᱞ ᱨᱟᱹᱯᱩᱫ ᱛᱤᱧᱟ, ᱟᱞᱚᱯᱮ ᱫᱟᱞ ᱨᱟᱹᱯᱩᱫ ᱛᱤᱧᱟ᱾ ᱮ ᱥᱟᱞᱟ ᱦᱟᱨᱟᱢ᱾ ᱟᱢᱤᱡ ᱠᱚᱲᱟ ᱜᱤᱫᱽᱨᱟᱹᱢ ᱵᱟᱨᱚᱱ ᱜᱚᱫ ᱠᱟᱭᱟ, ᱯᱟᱪᱷᱟᱲ ᱥᱟᱶᱛᱮ ᱡᱮᱱᱚ ᱵᱟᱹᱫᱤ ᱵᱟᱭ ᱛᱤᱸᱜᱩᱱ ᱢᱟ᱾ ᱦᱳᱭ ᱥᱮ? ᱮᱭ ᱠᱚᱲᱟ ᱠᱚ, ᱫᱮᱞᱟ ᱱᱚᱰᱮ ᱦᱤᱡᱩᱜ ᱯᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱡᱟᱦᱮᱨ ᱟᱭᱳ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱡᱚᱦᱟᱨ, ᱡᱚᱦᱟᱨ᱾ ᱮ ᱠᱚᱲᱟ ᱠᱚ, ᱪᱚᱞᱚ, ᱪᱚᱞᱚ᱾ Come on, come on, let's dance. ᱵᱟᱵᱟ, ᱪᱤᱠᱟᱹᱭᱮᱱᱟᱢ ᱵᱟᱵᱟ? ᱵᱟᱵᱟ, ᱪᱤᱠᱟᱹᱭᱮᱱᱟᱢ ᱟᱢ ᱫᱚ? ᱱᱚᱣᱟ ᱚᱵᱚᱥᱛᱟ ᱪᱤᱠᱟᱹᱛᱮ ᱦᱩᱭ ᱠᱟᱱᱟ ᱵᱟᱵᱟ? ᱵᱟᱵᱟ, ᱪᱤᱠᱟᱹᱭᱮᱱᱟᱢ ᱞᱟᱹᱭ ᱢᱮ ᱵᱟᱵᱟ᱾ ᱞᱟᱹᱭ ᱢᱮ ᱵᱟᱵᱟ, ᱞᱟᱹᱭ ᱢᱮ᱾ ᱚᱠᱚᱭ ᱪᱤᱠᱟᱹ ᱠᱮᱫᱟ ᱱᱚᱣᱟ ᱠᱚᱫᱚ? ᱵᱟᱵᱟ, ᱢᱤᱫ ᱫᱷᱟᱣ ᱞᱟᱹᱭ ᱢᱮ ᱵᱟᱵᱟ᱾ ᱦᱚᱲ ᱥᱟᱶᱛᱮ ᱵᱟᱹᱫᱤ ᱛᱮᱸᱜᱚ ᱠᱟᱛᱮ ᱛᱮᱦᱮᱧ ᱱᱚᱝᱠᱟ ᱤᱧᱟᱹᱜ ᱫᱚᱥᱟ ᱛᱤᱧ᱾ ᱵᱟᱝᱟ ᱵᱟᱵᱟ, ᱵᱟᱝ᱾ ᱡᱟᱦᱟᱸᱭ ᱠᱚᱠᱚ ᱨᱟᱹᱯᱩᱫ ᱠᱟᱫᱟ, ᱩᱱᱠᱩ ᱫᱚ ᱚᱠᱚᱭ ᱦᱚᱸ ᱵᱟᱹᱧ ᱟᱲᱟᱜ ᱠᱚᱣᱟ ᱵᱟᱵᱟ᱾ ᱟᱢ ᱠᱷᱟᱹᱞᱤ ᱢᱤᱫ ᱫᱷᱟᱣ ᱧᱩᱛᱩᱢ ᱞᱟᱹᱭ ᱢᱮ ᱵᱟᱵᱟ᱾ ᱵᱟᱵᱟ, ᱠᱷᱟᱹᱞᱤ ᱟᱢ ᱢᱤᱫ ᱫᱷᱟᱣ ᱧᱩᱛᱩᱢ ᱞᱟᱹᱭ ᱢᱮ ᱵᱟᱵᱟ᱾ ᱩᱱᱤ ᱯᱟᱡᱷᱟᱲ ᱢᱤᱫ ᱜᱟᱫᱮᱞ ᱦᱚᱲ ᱟᱹᱜᱩ ᱠᱟᱛᱮ ᱱᱚᱣᱟ ᱠᱚ ᱫᱟᱞ ᱨᱟᱹᱯᱩᱫ ᱦᱚᱴᱚ ᱟᱠᱟᱫᱟ᱾ ᱵᱟᱵᱟ, ᱵᱟᱵᱟ, ᱩᱱᱤ ᱯᱟᱡᱷᱟᱲ ᱫᱚ ᱵᱟᱹᱧ ᱟᱲᱟᱜᱮᱭᱟ ᱵᱟᱵᱟ᱾ ᱢᱮᱱᱟᱢ ᱠᱟᱹᱱᱟᱹᱧ ᱵᱟᱵᱟ, ᱦᱳᱭ, ᱦᱳᱭ᱾ ᱦᱳᱭ, ᱡᱮ ᱢᱟᱭᱟᱝ ᱡᱚᱨᱚ ᱟᱠᱟᱱᱟ ᱵᱟᱵᱟ᱾ ᱩᱱᱤ ᱥᱤᱵ ᱫᱷᱩᱱ ᱨᱮᱱ ᱵᱚᱸᱜᱟᱭᱟ ᱵᱟᱵᱟ᱾ ᱮᱱᱛᱮ ᱩᱱᱤ ᱫᱚ ᱵᱟᱹᱧ ᱟᱲᱟᱜᱮᱭᱟ ᱵᱟᱵᱟ᱾ ᱪᱚ, ᱪᱚ ᱵᱟᱵᱟ, ᱪᱚ᱾ ᱟᱢ ᱫᱚ ᱞᱟᱝ, ᱟᱨ ᱱᱤᱛᱚᱜ ᱫᱚ ᱰᱟᱠᱛᱟᱨ ᱦᱚᱦᱚ ᱠᱟᱱᱟ ᱵᱟᱵᱟ᱾ ᱟᱢ ᱫᱚ ᱟᱞᱚᱢ ᱵᱷᱟᱹᱵᱤᱛᱚᱜᱼᱟ ᱵᱟᱵᱟ᱾ ᱟᱢ ᱫᱚ ᱫᱩᱲᱩᱵ ᱢᱮ ᱵᱟᱵᱟ, ᱱᱚᱰᱮ ᱠᱟᱹᱴᱤᱡ ᱫᱩᱲᱩᱵ ᱢᱮ ᱵᱟᱵᱟ᱾ ᱵᱟᱵᱟ, ᱵᱟᱵᱟ᱾ ᱯᱟᱡᱷᱟᱲ! ᱟᱢ ᱫᱚ ᱛᱤᱥ ᱦᱚᱸ ᱵᱟᱞᱟᱝ ᱤᱠᱟᱹ ᱢᱮᱭᱟ᱾ ᱤᱧ ᱵᱟᱵᱟ ᱪᱮᱛᱟᱱ ᱛᱮ ᱛᱤᱢ ᱞᱟᱫᱮ ᱠᱟᱫᱟ᱾ ᱱᱚᱣᱟ ᱨᱮᱱᱟᱜ ᱟᱢ ᱴᱷᱮᱱ ᱠᱷᱚᱱ ᱵᱚᱫᱞᱟ ᱫᱚᱧ ᱦᱟᱛᱟᱣ ᱜᱮᱭᱟ ᱯᱟᱡᱷᱟᱲ᱾ ᱦᱟᱛᱟᱣ ᱜᱮᱭᱟ᱾ ᱵᱟᱵᱟ᱾ ᱵᱟᱵᱟ, ᱵᱮᱴᱟ᱾ ᱠᱟᱹᱴᱤᱡ ᱛᱷᱤᱨ ᱦᱟᱛᱟᱲ ᱵᱟᱵᱟ᱾ ᱵᱟᱵᱟ, ᱵᱮᱴᱟ, ᱩᱱᱠᱩ ᱥᱟᱶ ᱫᱚ ᱵᱟᱹᱫᱤ ᱟᱞᱚᱢ ᱛᱤᱸᱜᱩᱱᱟ ᱵᱮᱴᱟ᱾ ᱵᱟᱵᱟ, ᱵᱟᱵᱟ, ᱟᱢ ᱫᱚ ᱪᱮᱫ ᱟᱞᱚᱢ ᱵᱷᱟᱹᱵᱤᱛᱚᱜᱼᱟ ᱵᱟᱵᱟ᱾ ᱤᱧ ᱴᱷᱮᱱ ᱱᱤᱛᱚᱜ ᱜᱮ ᱰᱟᱠᱛᱟᱨ ᱦᱚᱦᱚ ᱠᱟᱛᱮ ᱦᱤᱡᱩᱜ ᱠᱟᱱᱟ ᱵᱟᱵᱟ᱾ ᱟᱢ ᱫᱚ ᱠᱟᱹᱴᱤᱡ ᱥᱚᱵᱚᱨ ᱦᱟᱛᱟᱣ ᱵᱟᱵᱟ᱾ ᱤᱧ ᱱᱤᱛᱚᱜ ᱜᱮ ᱦᱤᱡᱩᱜ ᱠᱟᱱᱟ ᱵᱟᱵᱟ, ᱱᱤᱛᱚᱜ ᱜᱮ ᱦᱤᱡᱩᱜ ᱠᱟᱱᱟ᱾ ᱮ ᱥᱤᱵᱟᱱᱤ, ᱚᱠᱚᱭ ᱱᱟᱢ ᱠᱚᱭᱚᱜᱮ ᱠᱟᱱᱟ? ᱚᱠᱚᱭ ᱦᱚᱸ ᱵᱟᱝ ᱱᱟ᱾ ᱮᱸᱰᱮᱠᱷᱟᱱ ᱚᱱᱛᱮᱱᱟᱜ ᱫᱚ ᱪᱮᱫᱟᱜ ᱱᱟᱢ ᱠᱚᱭᱚᱜ ᱵᱟᱲᱟᱭᱮᱫᱟ? ᱮᱠᱷᱮᱱᱟᱜ ᱜᱮ᱾ ᱫᱮᱞᱟ ᱮᱸᱰᱮᱠᱷᱟᱱ ᱚᱱᱛᱮ ᱞᱟᱝ ᱥᱮᱱ ᱞᱮᱱ ᱜᱮ᱾ ᱮᱭ ᱥᱩᱨᱚᱡᱽ, ᱚᱠᱚᱭ ᱫᱚᱢ ᱠᱚᱭᱚᱜᱮ ᱠᱟᱱᱟ? ᱭᱟ, ᱚᱠᱚᱭ ᱦᱚᱸ ᱵᱟᱝ ᱭᱟ᱾ ᱚᱠᱚᱭ ᱦᱚᱸ ᱵᱟᱝ? ᱵᱟᱝ ᱭᱟ᱾ ᱮᱸᱰᱮᱠᱷᱟᱱ ᱚᱱᱛᱮᱢ ᱠᱚᱭᱚᱜᱮᱫ ᱫᱚ? ᱮᱠᱷᱮᱱᱟᱜ ᱜᱮᱭᱟ᱾ ᱮᱠᱷᱮᱱᱟᱜ ᱜᱮ? ᱦᱮᱸ ᱭᱟ᱾ ᱪᱚᱞᱚ ᱛᱚᱵᱮ ᱚᱱᱛᱮ ᱠᱟᱹᱴᱤᱡ ᱞᱟᱝ ᱞᱟᱦᱟ ᱞᱮᱱ ᱜᱮ᱾ ᱞᱟᱦᱟ ᱞᱮᱱ ᱜᱮᱞᱟᱝ᱾ ᱚᱱᱟ ᱥᱤᱵᱟᱱᱤ, ᱚᱱᱟ ᱫᱟᱨᱮ ᱨᱮ᱾ ᱢᱤᱫᱴᱟᱝ ᱢᱚᱡᱽ ᱜᱮ ᱪᱮᱬᱮ ᱟᱵ ᱟᱠᱟᱱᱟᱭ᱾ ᱮᱭ ᱥᱩᱨᱮᱥ, ᱚᱠᱚᱭ ᱫᱚᱢ ᱠᱚᱭᱚᱜᱮ ᱠᱟᱱᱟ? ᱥᱤᱵᱟᱱᱤ ᱥᱮ ᱪᱤᱛᱟ? ᱫᱷᱮᱴ, ᱩᱱᱤ ᱫᱚ ᱪᱮᱫᱟᱜ ᱤᱧ ᱠᱚᱭᱚᱜ ᱮᱭᱟ? ᱩᱱᱤ ᱫᱚ ᱪᱮᱫᱟᱜ ᱤᱧ ᱠᱚᱭᱚᱜ ᱮᱭᱟ? ᱵᱟᱢ ᱠᱚᱭᱚᱜᱮ ᱠᱟᱱᱟ? ᱵᱟᱝ ᱜᱮᱭᱟ᱾ ᱪᱚ ᱛᱟᱦᱞᱮ ᱟᱨ ᱠᱟᱹᱴᱤᱡ ᱞᱟᱝ ᱞᱟᱦᱟ ᱞᱮᱱ ᱜᱮ᱾ ᱪᱚ, ᱚᱱᱛᱮ ᱠᱟᱹᱴᱤᱡ ᱞᱟᱝ ᱧᱮᱞ ᱞᱮᱜᱮ᱾ ᱪᱚ, ᱪᱟᱞᱟᱣ ᱞᱮᱱ ᱜᱮ᱾ ᱟᱭᱩ᱾ ᱦᱮᱸ, ᱤᱧ ᱫᱚ ᱛᱩᱭᱩ, ᱛᱟᱹᱵᱩ᱾ ᱮ ᱥᱩᱡ, ᱪᱮᱫ ᱭᱟ ᱟᱹᱣᱲᱟᱹ ᱜᱮᱢ ᱢᱤᱛᱟᱹᱧ ᱠᱟᱱᱟ? ᱟᱭᱩ, ᱟᱨᱦᱚᱸ ᱵᱤᱫᱷᱩ ᱨᱟᱯᱟᱜ ᱦᱮᱨᱮᱞ, ᱟᱨᱦᱚᱸ ᱞᱟᱡ ᱜᱚᱞᱟᱹᱧ ᱠᱟᱱᱟ᱾ ᱦᱮᱸ, ᱞᱟᱸᱫᱟᱭᱟᱹᱧ ᱢᱩᱞᱩᱡ ᱢᱩᱞᱩᱡ ᱟᱨ ᱜᱚᱞᱟᱹᱧ ᱥᱩᱭᱩᱨ ᱥᱩᱡ᱾ ᱚᱱᱟᱛᱮ ᱤᱧ ᱵᱟᱵᱟ ᱤᱧᱟᱜ ᱧᱩᱛᱩᱢᱮ ᱫᱚᱦᱚ ᱟᱠᱟᱫᱟᱭ ᱥᱩᱭᱩᱨ ᱥᱩᱡ, ᱢᱮᱱᱮᱫ ᱛᱩᱭᱩ ᱥᱩᱡ ᱛᱟᱹᱵᱩ᱾ ᱱᱟᱯᱟᱭ ᱠᱟᱛᱷᱟ, ᱢᱮᱱᱠᱷᱟᱱ ᱱᱚᱰᱮ ᱫᱚ ᱪᱮᱫᱟᱜ ᱮᱢ ᱦᱮᱡ ᱟᱠᱟᱱᱟ? ᱚᱱᱟ ᱦᱚᱸ ᱱᱟᱯᱟᱭ ᱠᱟᱛᱷᱟ᱾ ᱦᱟᱯᱮ ᱦᱟᱯᱮ, ᱢᱤᱫᱴᱟᱝ ᱵᱤᱲᱤᱧ ᱫᱷᱚᱨᱟᱣ ᱞᱮᱜᱮ᱾ ᱞᱟᱹᱭᱫᱟᱹᱧ, ᱟᱢ ᱜᱮ ᱱᱚᱰᱮ ᱪᱮᱫ ᱞᱟᱹᱜᱤᱫ ᱮᱢ ᱦᱮᱡ ᱟᱠᱟᱱᱟ, ᱞᱟᱹᱭ ᱢᱮᱥᱮ? ᱤᱧ, ᱢᱮᱱᱮ, ᱮᱥᱠᱟᱨ ᱫᱚ ᱵᱟᱹᱧ ᱦᱮᱡ ᱟᱠᱟᱱᱟ᱾ ᱳ, ᱮᱸᱰᱮᱠᱷᱟᱱ ᱤᱧ ᱦᱚᱸ ᱥᱟᱶᱛᱤᱧ ᱦᱮᱡ ᱟᱠᱟᱱᱟ᱾ ᱧᱮᱞ ᱢᱮ ᱯᱷᱩᱞᱢᱩᱱᱤ, ᱟᱢ ᱡᱟᱦᱟᱸ ᱞᱟᱹᱜᱤᱫ ᱮᱢ ᱦᱮᱡ ᱟᱠᱟᱱᱟ, ᱴᱷᱤᱠ ᱤᱧ ᱦᱚᱸ ᱚᱱᱟ ᱞᱟᱹᱜᱤᱫ ᱜᱤᱧ ᱦᱮᱡ ᱟᱠᱟᱱᱟ᱾ ᱢᱮᱱᱮᱫ ᱛᱩᱭᱩ, ᱛᱩᱡ, ᱛᱟᱹᱵᱩ᱾ ᱱᱩᱭ ᱫᱚ ᱟᱪᱪᱷᱟ ᱵᱤᱫᱷᱩ ᱨᱟᱯᱟᱜ ᱦᱮᱨᱮᱞ ᱛᱚ, ᱵᱟᱢ ᱯᱮᱲᱟᱜ ᱨᱮᱦᱚᱸ ᱡᱳᱨ ᱛᱮ ᱯᱮᱲᱟ ᱦᱚᱪᱚ ᱢᱮᱭᱟ᱾ ᱵᱟᱝ, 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 ᱵᱟᱝ᱾ ᱡᱳᱨ ᱛᱮᱫᱚ ᱵᱟᱝ, ᱵᱟᱹᱭ ᱵᱟᱹᱭ ᱛᱮ᱾ ᱢᱮᱱᱮᱫ ᱛᱩᱭᱩ, ᱛᱩᱡ, ᱛᱟᱹᱵᱩ᱾ ᱞᱟᱹᱭᱫᱟᱹᱧ, ᱪᱚᱞᱚ ᱥᱮ, ᱚᱱᱟ ᱜᱟᱡᱟᱲ ᱫᱟᱱᱟᱝ ᱥᱮᱫ ᱞᱟᱝ ᱥᱮᱱ ᱞᱮᱱ ᱜᱮ᱾ ᱟᱭᱩ, ᱚᱱᱟ ᱜᱟᱡᱟᱲ ᱨᱮ ᱡᱩᱫᱤ ᱯᱟᱡᱷᱟᱲ ᱢᱮᱱᱟᱭ ᱠᱷᱟᱱ? ᱮᱭᱟ, ᱚᱱᱟ ᱜᱟᱡᱟᱲ ᱨᱮᱫᱚ ᱤᱧ ᱜᱮᱛᱚ ᱢᱤᱫᱴᱟᱝ ᱯᱟᱡᱷᱟᱲ᱾ ᱟᱢ ᱫᱚ ᱦᱤᱡᱩᱜ ᱢᱮᱥᱮ ᱫᱮᱞᱟ᱾ ᱪᱚ, ᱚᱱᱟ ᱜᱟᱡᱟᱲ ᱢᱟ ᱧᱮᱞᱮ ᱢᱮ᱾ ᱮᱭᱟ, ᱦᱤᱡᱩᱜ ᱤᱧ ᱫᱚ ᱵᱟᱹᱧ ᱪᱟᱞᱟᱜᱼᱟ᱾ ᱦᱤᱡᱩᱜ ᱢᱮᱥᱮ ᱫᱮᱞᱟ, ᱦᱤᱡᱩᱜ ᱢᱮ᱾ ᱪᱚ, ᱢᱟ ᱪᱟᱞᱟᱣ ᱞᱮᱱ ᱜᱮᱞᱟᱝ ᱥᱮ, ᱪᱚ, ᱚᱱᱟ ᱜᱟᱡᱟᱲ᱾ ᱯᱷᱩᱞᱢᱩᱱᱤ, ᱮᱭ ᱯᱷᱩᱞᱢᱩᱱᱤ᱾ ᱢᱟ, ᱪᱮᱫ ᱮᱢ ᱞᱟᱹᱭᱫᱟ? ᱞᱟᱹᱭᱫᱟᱹᱧ, ᱩᱱᱤ ᱥᱤᱵᱟᱱᱤ ᱞᱮᱠᱟ ᱢᱟᱥᱮ ᱤᱧ ᱢᱤᱫ ᱫᱷᱟᱣ ᱫᱩᱞᱟᱹᱲ ᱥᱟᱺᱦᱤᱡ ᱪᱚᱜ ᱜᱚᱜ ᱟᱹᱧ ᱢᱮ᱾ ᱨᱚᱝᱜᱚ ᱨᱟᱯᱟᱜ ᱦᱮᱨᱮᱞ, ᱵᱤᱲᱤ ᱰᱷᱩᱠᱟᱹ ᱰᱷᱩᱠᱟᱹ ᱛᱮ ᱵᱤᱲᱤ ᱵᱤᱲᱤ ᱢᱚᱪᱟ ᱥᱚ ᱠᱟᱱ ᱛᱟᱢᱟ, ᱮᱵᱟᱨᱤᱧ ᱪᱚᱜ ᱟᱭᱟ᱾ ᱢᱮᱱᱟ ᱪᱚᱜ ᱢᱮ᱾ ᱮᱸᱜᱟᱛᱮ, ᱱᱩᱭ ᱫᱚ ᱪᱤᱠᱟᱹᱛᱤᱧ ᱯᱚᱴᱟᱣ ᱮᱭᱟ? ᱦᱟᱯᱮ, ᱦᱟᱯᱮ, ᱱᱩᱭ ᱫᱚ ᱴᱩᱭᱩ, ᱴᱩᱭ, ᱴᱟᱵᱩ᱾ ᱪᱟᱞᱟᱜ ᱠᱟᱹᱱᱟᱹᱧ᱾ ᱥᱩᱨᱚᱡᱽ, ᱢᱮᱱᱟ ᱫᱚ ᱵᱮᱨᱮᱫ᱾ ᱱᱤᱱᱟᱹᱜ ᱞᱚᱜᱚᱱ? ᱱᱚᱜᱼᱚᱭ ᱛᱚᱠᱷᱚᱱᱤᱧ ᱜᱤᱛᱤᱡ ᱮᱱᱟ᱾ ᱴᱷᱤᱠ ᱜᱮᱭᱟ, ᱟᱢ ᱡᱚᱠᱷᱚᱱᱮᱢ ᱞᱟᱹᱭᱫᱟ, ᱵᱮᱨᱮᱫ ᱞᱮᱱ ᱜᱮ᱾ ᱦᱤᱵᱟᱱᱤ, ᱟᱢ ᱫᱚ ᱤᱧᱟᱹᱜ ᱚᱱᱛᱚᱨ ᱡᱤᱣᱤ ᱛᱮᱞᱟᱝ ᱫᱩᱞᱟᱹᱲᱟᱢᱟ᱾ ᱥᱩᱨᱚᱡᱽ, ᱟᱢ ᱦᱚᱸ ᱤᱧᱟᱹᱜ ᱚᱱᱛᱚᱨ ᱡᱤᱣᱤ ᱠᱷᱚᱱᱟᱜ ᱦᱚᱸ ᱵᱮᱥᱤ ᱞᱟᱝ ᱫᱩᱞᱟᱹᱲᱟᱢᱟ, ᱥᱩᱨᱚᱡᱽ᱾ ᱞᱟᱹᱭ ᱫᱟ ᱥᱤᱵᱟᱱᱤ? ᱦᱮᱸ ᱥᱩᱨᱚᱡᱽ, ᱥᱟᱹᱨᱤᱜᱤᱧ ᱞᱟᱹᱭᱫᱟ᱾ ᱥᱤᱵᱟᱱᱤ, ᱟᱞᱟᱝᱟᱜ ᱱᱚᱣᱟ ᱫᱩᱞᱟᱹᱲ ᱫᱚ ᱡᱟᱭᱡᱩᱜᱽ ᱜᱮ ᱡᱤᱭᱟᱹᱲ ᱛᱟᱦᱮᱱᱟ, ᱥᱤᱵᱟᱱᱤ᱾ ᱥᱩᱨᱚᱡᱽ᱾ ᱥᱤᱵᱟᱱᱤ᱾ ᱧᱮᱞ ᱢᱮ ᱯᱷᱩᱞᱢᱩᱱᱤ, ᱥᱟᱹᱨᱤᱜᱮ ᱟᱢ ᱫᱚᱧ ᱥᱤᱵᱤᱞᱟᱢᱟ᱾ ᱤᱧᱟᱹᱜ ᱦᱚᱲᱢᱚ ᱨᱩᱢᱩᱭ ᱞᱮᱠᱟᱧ ᱵᱩᱡᱽ ᱠᱮᱫᱟ᱾ ᱥᱟᱹᱨᱤᱜᱤᱧ ᱞᱟᱹᱭᱫᱟ, ᱟᱢ ᱫᱚᱧ ᱫᱩᱞᱟᱹᱲᱟᱢᱟ᱾ ᱟᱭᱩ᱾ ᱦᱮᱸ, ᱚᱱᱟ ᱛᱮᱜᱤᱧ ᱢᱮᱛᱟᱢ ᱠᱟᱱᱟ, ᱤᱫᱤ ᱢᱮᱭᱟ ᱞᱟᱝ ᱥᱤᱞᱫᱟᱹ ᱯᱟᱛᱟ᱾ ᱥᱟᱹᱨᱤᱜᱮᱢ ᱞᱟᱹᱭᱫᱟ? ᱫᱤᱜᱷᱟ, ᱯᱩᱨᱤ, ᱟᱨᱦᱚᱸ ᱡᱚᱢ ᱦᱚᱪᱚ ᱢᱮᱭᱟ ᱞᱟᱝ᱾ ᱦᱚᱸᱜᱼᱟᱭ ᱧᱮᱞ ᱢᱮ, ᱦᱚᱸᱜᱼᱚ ᱱᱚᱝᱠᱟ ᱡᱚᱵᱮ ᱞᱟᱹᱰᱩ, ᱪᱚᱯᱚᱡ ᱞᱟᱹᱰᱩ᱾ ᱵᱟᱢ ᱮᱲᱮᱧ ᱠᱟᱱᱟ ᱛᱚ? ᱟᱨᱦᱚᱸ ᱪᱮᱫ ᱵᱟᱲᱟᱭᱟᱢ? ᱮ ᱵᱟᱪᱷᱟ, ᱤᱧ ᱫᱚ ᱞᱟᱡᱟᱣ ᱜᱤᱧ ᱵᱩᱡᱷᱟᱹᱣ ᱠᱮᱫᱟ᱾ ᱮ, ᱵᱟᱢ ᱮᱲᱮᱧ ᱠᱟᱱᱟ ᱛᱚ? ᱵᱟᱝ, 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 ᱵᱟᱝ᱾ ᱢᱚᱴᱤ ᱵᱟᱝ, ᱢᱚᱴᱤ ᱵᱟᱝ᱾ ᱦᱚᱸᱜᱼᱚᱭ ᱥᱤᱧ ᱪᱟᱸᱫᱚ ᱡᱩᱦᱟᱨ ᱠᱟᱛᱮᱧ ᱞᱟᱹᱭᱫᱟ᱾ ᱮ? ᱭᱟ, ᱩᱱᱠᱤᱱ ᱫᱚᱠᱤᱱ ᱪᱤᱠᱟᱹᱜ ᱠᱟᱱᱟ ᱭᱟ? ᱪᱚᱞᱚ ᱞᱟᱝ, ᱪᱚᱞᱚ ᱞᱟᱝ᱾ ᱛᱟᱯᱟᱢ ᱠᱟᱱᱟ ᱠᱤᱱ ᱥᱮ ᱪᱤᱠᱟᱹᱜ ᱠᱟᱱᱟ ᱠᱤᱱ, ᱦᱮᱸ? ᱪᱚᱥᱚ, ᱪᱚᱞᱟᱝ ᱪᱷᱟᱰᱟᱣ ᱠᱤᱱᱟ, ᱵᱟᱝᱠᱷᱟᱱ ᱮᱠᱟᱱᱛᱮ ᱴᱩᱭᱩᱜ ᱴᱩᱡ ᱪᱟᱵᱩᱜ ᱟᱹᱠᱤᱱ᱾ ᱦᱮᱸ? ᱛᱟᱯᱟᱢ ᱠᱟᱱᱟ ᱵᱤᱱ ᱥᱮ ᱪᱤᱛᱟᱭᱟ? ᱮ ᱥᱤᱵᱟᱱᱤ, ᱚᱲᱟᱜ ᱵᱟᱢ ᱪᱟᱞᱟᱜᱼᱟ? ᱮ ᱥᱩᱡ, ᱟᱹᱵᱤᱱ? ᱦᱮᱱᱟᱜᱼᱟ? ᱦᱮᱸ, ᱟᱹᱵᱤᱱ ᱦᱚᱸ ᱪᱮᱫ ᱞᱮᱠᱟ ᱟᱨ ᱟᱹᱞᱤᱧ ᱦᱚᱸ ᱚᱱᱠᱟ᱾ ᱴᱩᱭᱩᱜ ᱴᱩᱡ ᱪᱟᱵᱩᱜ᱾ ᱟᱪᱪᱷᱟ, ᱥᱩᱡ, ᱦᱮᱸ? ᱟᱹᱵᱤᱱ ᱫᱚ ᱴᱮᱵᱩ ᱠᱚᱜ ᱵᱤᱱ, ᱟᱹᱞᱤᱧ ᱫᱚᱞᱤᱧ ᱪᱟᱞᱟᱜ ᱠᱟᱱᱟ, ᱦᱳᱭ ᱥᱮ? ᱟᱪᱪᱷᱟ᱾ ᱮᱭ ᱯᱷᱩᱞᱢᱩᱱᱤ, ᱟᱞᱟᱝ ᱫᱚ ᱛᱟᱭᱚᱢ ᱨᱮᱞᱟᱝ ᱛᱟᱦᱮᱱᱟ, ᱵᱟᱝᱠᱷᱟᱱ ᱩᱱᱠᱤᱱ ᱵᱟᱝ ᱮᱠᱟᱞᱛᱮ ᱴᱩᱭᱩᱜ ᱴᱩᱡ ᱴᱟᱹᱵᱩᱜ᱾ ᱞᱟᱡᱟᱜ ᱟᱹᱠᱤᱱ᱾ ᱟᱞᱟᱝ ᱫᱚ ᱛᱟᱹᱭ ᱜᱮ, ᱟᱞᱟᱝ ᱫᱚ ᱛᱟᱭᱱᱚᱢ ᱨᱮᱜᱮ ᱞᱟᱝ ᱛᱟᱦᱮᱱᱟ᱾ ᱟᱪᱪᱷᱟ, ᱛᱟᱦᱞᱮ ᱛᱟᱭᱚᱢ ᱨᱮᱜᱮ ᱞᱟᱝ ᱛᱟᱦᱮᱱᱟ, ᱵᱟᱝᱠᱷᱟᱱ ᱟᱞᱟᱝᱟᱜ ᱦᱚᱸ ᱴᱩᱭᱩᱵ ᱴᱩᱵ ᱴᱟᱹᱵᱩᱜ ᱫᱚ ᱪᱤᱠᱟᱹᱛᱮ ᱦᱩᱭᱩᱜᱼᱟ, ᱦᱮᱸ? ᱪᱚᱞᱚ ᱞᱟᱝ ᱥᱮᱱ ᱞᱮᱱ ᱜᱮ᱾ ᱦᱮᱸ, ᱪᱚ ᱛᱚᱵᱮ᱾ ᱦᱮᱸ, ᱪᱚᱞᱚ᱾ ᱦᱟᱯᱮ ᱛᱤᱸᱜᱩ ᱞᱮᱱ ᱵᱤᱱ ᱜᱚᱢᱠᱮ᱾ ᱟᱢ? ᱦᱮᱸ, ᱤᱧ ᱫᱚ ᱯᱟᱡᱷᱟᱲ᱾ ᱢᱟ ᱞᱟᱹᱭ ᱵᱤᱱ, ᱪᱮᱫ ᱵᱤᱱ ᱞᱟᱹᱭᱫᱟ? ᱜᱚᱢᱠᱮ, ᱟᱹᱵᱤᱱ ᱫᱚ ᱢᱟᱹᱱᱤᱢᱟᱱ ᱦᱚᱲ᱾ ᱟᱹᱵᱤᱱᱤᱡ ᱦᱚᱯᱚᱱ ᱮᱨᱟᱱ ᱫᱤᱱᱩ ᱠᱩᱲᱤ ᱦᱚᱯᱚᱱ ᱥᱟᱶᱛᱮ ᱮᱱᱮᱡ ᱥᱮᱨᱮᱧ ᱫᱟᱭ᱾ ᱱᱚᱣᱟ ᱫᱚ ᱢᱟᱹᱱᱢᱤᱭᱟᱜ ᱢᱮᱫ ᱨᱮ ᱵᱩᱜᱤ ᱫᱚ ᱵᱟᱝ ᱵᱩᱡᱷᱟᱹᱜ ᱠᱟᱱᱟ᱾ ᱯᱟᱡᱷᱟᱲ, ᱚᱠᱚᱭ ᱥᱟᱶᱛᱮ ᱠᱟᱛᱷᱟᱢ ᱞᱟᱹᱭᱫᱟ, ᱫᱤᱥᱟᱹ ᱢᱮᱱᱟᱜ ᱛᱟᱢᱟ ᱛᱚ? ᱤᱧ ᱡᱮᱴᱩᱠᱩᱧ ᱵᱟᱲᱟᱭᱟ, ᱤᱧ ᱦᱚᱯᱚᱱ ᱮᱨᱟ ᱚᱠᱚᱭ ᱥᱟᱶ ᱵᱟᱭ ᱮᱱᱮᱡ ᱥᱮᱨᱮᱧ ᱮᱫᱟ᱾ ᱢᱮᱱᱠᱷᱟᱱ ᱜᱚᱢᱠᱮ, ᱱᱤᱛ ᱫᱚ ᱟᱹᱵᱤᱱᱤᱡ ᱦᱚᱯᱚᱱ ᱮᱨᱟ ᱫᱩᱞᱟᱹᱲ ᱫᱚᱨᱭᱟ ᱨᱮ ᱩᱨᱩᱞ ᱰᱩᱵᱟᱹ ᱨᱮ ᱯᱟᱭᱨᱟᱜ ᱠᱟᱱᱟ᱾ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱦᱩᱭ ᱠᱟᱛᱮ ᱫᱩᱲᱩᱵ ᱟᱠᱟᱱᱟ᱾ ᱢᱮᱱᱠᱷᱟᱱ ᱜᱚᱢᱠᱮ, ᱩᱱᱤ ᱥᱩᱨᱚᱡᱽ ᱪᱮᱛᱟᱱ ᱨᱮᱫᱚ ᱟᱹᱞᱤᱧᱟᱜ ᱦᱚᱸ ᱨᱟᱹᱜᱤ ᱫᱚ ᱢᱮᱱᱟᱜ ᱟᱠᱟᱫᱟ᱾ ᱟᱹᱵᱤᱱᱤᱡ ᱦᱚᱯᱚᱱ ᱮᱨᱟ ᱴᱷᱮᱱ ᱠᱷᱚᱱ ᱥᱩᱨᱚᱡᱽ ᱥᱟᱦᱟ ᱞᱟᱹᱜᱤᱫ ᱛᱮ ᱡᱷᱚᱛᱚ ᱨᱚᱠᱚᱢᱟᱜ ᱜᱚᱲᱚ ᱥᱚᱯᱚᱦᱚᱫ ᱟᱹᱞᱤᱧ ᱴᱷᱮᱱ ᱵᱤᱱ ᱧᱟᱢᱟ ᱜᱚᱢᱠᱮ᱾ ᱢᱟ ᱮᱸᱰᱮᱠᱷᱟᱱ ᱡᱚᱦᱟᱨ ᱜᱚᱢᱠᱮ, ᱟᱹᱞᱤᱧ ᱫᱚ ᱯᱟᱡᱷᱟᱲ᱾ ᱴᱷᱤᱠ ᱢᱮᱱᱟᱜᱼᱟ ᱯᱟᱡᱷᱟᱲ, ᱟᱹᱰᱤ ᱱᱟᱯᱟᱭ᱾ ᱴᱷᱤᱠ ᱚᱠᱛᱚ ᱢᱚᱛᱚ ᱠᱷᱚᱵᱚᱨ ᱫᱚᱵᱤᱱ ᱧᱟᱢᱟ᱾ ᱢᱟ ᱛᱟᱦᱞᱮ ᱦᱤᱡᱩᱜ ᱵᱤᱱ, ᱦᱮᱸ? ᱴᱷᱤᱠ ᱜᱮᱭᱟ ᱜᱚᱢᱠᱮ᱾ ᱢᱟ᱾